ᱪᱟᱹᱞᱩ ᱟᱠᱟᱱᱟ ᱵᱞᱟᱥᱴᱤᱝ᱾ ᱢᱟ ᱛᱚᱵᱮ ᱳ᱾ ᱢᱟ᱾ ᱯᱩᱭᱞᱩ ᱨᱮ ᱥᱟᱱᱟᱢ ᱠᱚᱜᱮ ᱥᱟᱹᱜᱩᱱ ᱡᱚᱦᱟᱨ ᱟᱨ ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱟᱨ ᱛᱮᱦᱮᱧ ᱫᱚ ᱱᱟᱜ ᱵᱟᱡᱟᱨ ᱠᱟᱹᱢᱤ ᱥᱮᱫ ᱪᱮ ᱚᱠᱟ ᱥᱮᱫ ᱱᱟᱜ ᱵᱚᱱ ᱪᱟᱞᱟᱜ ᱠᱟᱱᱟ, ᱚᱱᱟ ᱜᱮᱛᱚ ᱧᱮᱞ ᱦᱩᱭᱩᱜ ᱠᱟᱱᱟ᱾ ᱟᱨ ᱟᱹᱰᱤ ᱫᱤᱱ ᱯᱚᱨᱮ ᱵᱞᱚᱜ ᱵᱮᱱᱟᱣ ᱦᱩᱭᱩᱜ ᱠᱟᱱ ᱫᱚ, ᱨᱚᱲ ᱦᱚᱸ ᱵᱟᱹᱧ ᱜᱟᱱᱮᱜᱼᱟ᱾ ᱵᱟᱡᱟᱨ ᱠᱟᱹᱢᱤ ᱞᱮ ᱪᱟᱞᱟᱜ ᱠᱟᱱᱟ᱾ ᱮᱠ, ᱫᱩᱭ, ᱛᱤᱱ᱾ ᱟᱨ ᱟᱹᱜᱩ ᱦᱚᱴᱚ ᱠᱟᱜ ᱵᱚᱱᱟᱭ᱾ ᱥᱮ ᱪᱮᱫ? ᱟᱹᱜᱩ ᱦᱚᱴᱚ ᱠᱟᱜ ᱞᱮᱢ ᱪᱮ? ᱪᱷᱳᱞᱟ, ᱪᱷᱳᱞᱟ ᱞᱮ ᱠᱤᱨᱤᱧᱮᱫ ᱛᱮ᱾ ᱟᱨ ᱱᱚᱰᱮ ᱠᱷᱚᱱ ᱵᱚᱱ ᱪᱟᱞᱟᱜᱼᱟ ᱨᱟᱭᱨᱚᱝᱯᱩᱨ, ᱨᱟᱭᱨᱚᱝᱯᱩᱨ ᱯᱚᱨᱮ ᱚᱸᱰᱮ ᱠᱷᱚᱱ ᱜᱟᱹᱰᱤ ᱨᱮᱱᱟᱜ ᱵᱚᱫᱚᱞ ᱦᱩᱭᱩᱜᱼᱟ᱾ ᱵᱷᱤᱰᱤᱭᱳ ᱨᱮ ᱠᱚᱱᱴᱤᱱᱤᱭᱩ ᱛᱟᱵᱚᱱ ᱛᱟᱦᱮᱱ ᱯᱮ, ᱮᱱᱠᱷᱟᱱ ᱫᱚᱯᱮ ᱴᱷᱤᱠᱟᱹ ᱫᱟᱲᱮᱭᱟᱜᱼᱟ ᱚᱠᱟ ᱵᱟᱡᱟᱨ ᱪᱟᱞᱟᱜ ᱦᱩᱭᱩᱜ ᱠᱟᱱᱟ ᱟᱨ ᱛᱤᱱᱟᱹᱜ ᱥᱟᱸᱜᱮ᱾ ᱟᱨ ᱱᱤᱛᱚᱜ ᱢᱟ ᱱᱟᱦᱟᱜ ᱱᱚᱜᱼᱚᱭ ᱚᱰᱚᱠ ᱦᱩᱭ ᱟᱠᱟᱱᱟ, ᱫᱩᱲᱩᱵ ᱟᱠᱟᱱᱟ ᱵᱚᱱ ᱱᱚᱰᱮ᱾ ᱜᱟᱹᱰᱤ ᱞᱮ ᱛᱟᱺᱜᱤ ᱟᱠᱟᱫᱼᱟ᱾ ᱪᱚᱞᱚ, ᱵᱤᱫᱟᱹᱭ ᱠᱟᱹᱠᱤᱱ ᱨᱮᱜᱮ ᱵᱚᱱ ᱱᱩᱠᱤᱱ᱾ ᱦᱤᱡᱩᱜ ᱠᱟᱱᱟ ᱱᱟᱦᱟᱜ᱾ ᱵᱟᱭ ᱵᱟᱭ᱾ ᱟᱢ ᱦᱚᱸ? ᱢᱟ ᱛᱚᱵᱮ᱾ ᱟᱨ ᱩᱱᱠᱤᱱ ᱫᱚᱠᱤᱱ ᱪᱟᱞᱟᱣᱮᱱᱟ ᱛᱟᱵᱚᱱ᱾ ᱱᱤᱛᱚᱜ ᱜᱟᱹᱰᱤ ᱵᱚᱱ ᱛᱟᱺᱜᱤ ᱧᱚᱜᱟ ᱢᱤᱫ ᱰᱚᱸᱰᱮᱠ, ᱟᱨ ᱫᱚ ᱪᱟᱹᱞᱤ ᱡᱟᱵᱚ᱾ ᱟᱨ ᱵᱚᱥ ᱜᱟᱹᱰᱤ ᱨᱮᱫᱚ ᱵᱚᱱ ᱫᱮᱡ ᱩᱛᱟᱹᱨ ᱟᱠᱟᱱᱟ᱾ ᱱᱤᱛᱚᱜ ᱱᱚᱣᱟ ᱠᱚᱨᱮ ᱵᱚᱱ ᱫᱩᱲᱩᱵ ᱟᱠᱟᱱᱟ᱾ ᱱᱩᱭ ᱫᱚ ᱪᱷᱳᱞᱟ ᱰᱷᱮᱨᱮ ᱡᱚᱢᱮᱫᱼᱟ ᱛᱟᱵᱚᱱ᱾ ᱟᱨ ᱱᱟᱰᱮ ᱵᱟᱨ ᱦᱚᱲ ᱢᱮᱱᱟᱜ ᱠᱤᱱᱟ᱾ ᱥᱟᱨ, ᱱᱚᱛᱮ ᱠᱚᱭᱚᱜ ᱧᱚᱜ ᱵᱤᱱ᱾ ᱴᱷᱤᱠ ᱜᱮᱭᱟ ᱥᱮ? ᱟᱨ ᱱᱚᱰᱮ ᱢᱤᱫᱴᱤᱡ ᱵᱚᱭᱦᱟ ᱛᱟᱵᱚᱱ ᱮ ᱫᱩᱲᱩᱵ ᱠᱟᱱᱟ᱾ ᱟᱨ ᱱᱚᱰᱮ ᱫᱚ ᱱᱤᱛᱚᱜ ᱨᱟᱭᱨᱚᱝᱯᱩᱨ ᱵᱚᱱ ᱪᱟᱞᱟᱜ ᱠᱟᱱᱟ ᱟᱵᱚ ᱫᱚ᱾ ᱤᱱᱟᱹ ᱯᱚᱨᱮ ᱟᱨᱦᱚᱸ ᱱᱟᱜ ᱚᱸᱰᱮ ᱠᱷᱚᱱ ᱟᱨᱦᱚᱸ ᱮᱴᱟᱜ ᱜᱟᱹᱰᱤ ᱛᱮ ᱪᱟᱞᱟᱜ ᱦᱩᱭᱩᱜᱼᱟ᱾ ᱟᱫᱚ ᱫᱩᱲᱩᱵ ᱯᱮᱨᱮᱡ ᱟᱠᱟᱱᱟᱞᱮ ᱟᱞᱮ ᱜᱮ᱾ ᱟᱨ ᱵᱟᱹᱱᱩᱜ ᱠᱚᱣᱟ, ᱥᱤᱴ ᱠᱷᱟᱹᱞᱤ ᱜᱮᱭᱟ ᱯᱩᱨᱟᱹ᱾ ᱯᱩᱨᱟᱹ ᱱᱚᱛᱮ ᱦᱚᱸ ᱠᱷᱟᱹᱞᱤ ᱜᱮᱭᱟ᱾ ᱨᱟᱭᱨᱚᱝᱯᱩᱨ ᱵᱚᱱ ᱥᱮᱴᱮᱨ ᱮᱱᱟ᱾ ᱫᱮᱞᱟ, ᱪᱮ ᱵᱟᱹᱵᱤᱱ ᱟᱬᱜᱚᱱᱟ? ᱪᱚᱞᱚ ᱵᱚᱱ᱾ ᱪᱮᱫ? ᱦᱩᱭᱱᱟ, ᱥᱟᱢᱵᱟᱣ ᱦᱩᱭ ᱠᱟᱱ ᱡᱚᱛᱚᱣᱟᱜ᱾ ᱥᱟᱵ ᱵᱮᱜᱽ ᱫᱚ? ᱯᱚᱭᱥᱟ ᱵᱟᱭ ᱨᱩᱣᱟᱹᱲ ᱠᱟᱜᱼᱟ᱾ ᱟᱪᱪᱷᱟ, ᱴᱷᱤᱠ᱾ ᱛᱤᱱᱟᱹᱜ ᱦᱩᱭᱩᱜ ᱠᱟᱱᱟ? ᱴᱟᱝᱠᱤ ᱵᱚᱱ ᱯᱷᱩᱞᱮᱜᱼᱟ᱾ ᱦᱩᱭᱩᱜᱼᱟ᱾ 2400᱾ ᱪᱟᱠᱟ ᱨᱮᱫᱚ ᱦᱟᱣᱟ ᱠᱚᱵᱚᱱ ᱡᱚᱢ ᱴᱷᱤᱠ ᱦᱚᱪᱚᱭᱮ ᱠᱟᱱᱟ ᱪᱟᱠᱟ᱾ ᱟᱨ ᱤᱱᱟᱹ ᱯᱚᱨᱮ ᱫᱚ ᱱᱟᱦᱟᱜ ᱵᱚᱱ ᱚᱰᱚᱠ ᱤᱫᱤᱜ ᱠᱟᱱᱟ ᱟᱵᱚᱣᱟᱜ ᱢᱤᱥᱚᱱ ᱥᱮᱫ᱾ ᱠᱟᱱᱟ ᱪᱮ ᱡᱚᱛᱚ ᱚᱞ ᱠᱞᱤᱭᱟᱨ ᱠᱚᱢᱯᱞᱤᱴ ᱮᱱᱟ ᱡᱚᱛᱚ᱾ ᱟᱨ ᱱᱤᱛᱚᱜ ᱫᱚ ᱤᱵᱷᱤ ᱪᱟᱨᱡᱤᱝ ᱜᱟᱹᱰᱤ ᱞᱟᱹᱜᱤᱫ ᱦᱚᱸ ᱞᱟᱜᱟᱣ ᱠᱟᱱᱟ, ᱟᱫᱚ ᱵᱟᱭ ᱪᱟᱹᱞᱩ, ᱟᱹᱣᱨᱤ ᱪᱟᱹᱞᱩᱜᱼᱟ᱾ ᱟᱨ ᱱᱤᱛᱚᱜ ᱫᱚ ᱟᱵᱚ ᱦᱚᱸ ᱟᱵᱚᱣᱟᱜ ᱢᱤᱥᱚᱱ ᱥᱮᱫ ᱵᱚᱱ ᱪᱟᱞᱟᱣ ᱤᱫᱤ ᱞᱮᱱ ᱜᱮ᱾ ᱟᱨ ᱢᱤᱥᱚᱱ ᱫᱚ ᱱᱟᱦᱟᱜ ᱱᱚᱝᱠᱟᱜ ᱠᱟᱱᱟ, ᱪᱟᱞᱟᱣ ᱛᱮᱜᱮ ᱱᱟᱦᱟᱜ ᱤᱧ ᱞᱟᱹᱭ ᱟᱵᱚᱱᱟ ᱚᱠᱟ ᱛᱮᱵᱚᱱ ᱪᱟᱞᱟᱜ ᱠᱟᱱᱟ, ᱪᱮᱫ ᱠᱷᱟᱹᱛᱤᱨ ᱵᱚᱱ ᱪᱟᱞᱟᱜ ᱠᱟᱱᱟ, ᱚᱱᱟ ᱠᱚᱫᱚ ᱱᱟᱦᱟᱜ ᱠᱚᱱᱴᱤᱱᱤᱭᱩ ᱨᱮᱜᱮ ᱛᱟᱦᱮᱱ ᱯᱮ ᱛᱟᱵᱚᱱ, ᱮᱱᱠᱷᱟᱱ ᱯᱮ ᱴᱷᱤᱠᱟᱹ ᱫᱟᱲᱮᱭᱟᱜᱼᱟ ᱚᱠᱟ ᱛᱮᱞᱮ ᱪᱟᱞᱟᱜ ᱠᱟᱱᱟ ᱩᱱᱟᱹᱜ ᱥᱟᱸᱜᱮ, ᱟᱨ ᱪᱮᱫ ᱠᱷᱟᱹᱛᱤᱨ ᱪᱟᱞᱟᱣ ᱦᱩᱭᱩᱜ ᱠᱟᱱᱟ, ᱚᱱᱟ ᱠᱚ ᱱᱟᱦᱟᱜ ᱡᱚᱛᱚ ᱤᱧ ᱞᱟᱹᱭ ᱟᱵᱚᱱᱟ᱾ ᱟᱨ ᱱᱤᱛᱚᱜ ᱢᱟ ᱱᱟᱦᱟᱜ ᱱᱚᱜᱼᱚᱭ ᱨᱟᱭᱨᱚᱝᱯᱩᱨ ᱠᱷᱚᱱ ᱵᱚᱱ ᱚᱰᱚᱠ ᱟᱠᱟᱱᱟ, ᱟᱨ ᱵᱟᱡᱟᱨ ᱠᱟᱹᱢᱤ ᱫᱚ ᱱᱟᱦᱟᱜ ᱵᱟᱵᱚᱱ ᱪᱟᱞᱟᱜ ᱠᱟᱱᱟ᱾ ᱟᱵᱚ ᱫᱚᱵᱚᱱ ᱪᱟᱞᱟᱜ ᱠᱟᱱᱟ ᱟᱨ ᱢᱤᱫᱴᱟᱜ ᱠᱟᱹᱢᱤ ᱨᱮ᱾ ᱱᱚᱛᱮ ᱨᱮ ᱵᱟᱨ ᱦᱚᱲ ᱠᱤᱱ ᱫᱩᱲᱩᱵ ᱟᱠᱟᱱᱟ ᱟᱨ ᱱᱟᱛᱮ ᱨᱮᱫᱚ ᱟᱵᱚ᱾ ᱟᱵᱚ ᱫᱚ ᱱᱟᱦᱟᱜ ᱚᱱᱠᱟ ᱫᱚ ᱵᱟᱨᱤᱯᱚᱫᱟ ᱥᱮᱫ ᱵᱚᱱ ᱪᱟᱞᱟᱜ ᱠᱟᱱᱟ ᱛᱟᱦᱮᱸᱫ᱾ ᱟᱫᱚ ᱠᱟᱛᱷᱟ ᱱᱚᱝᱠᱟᱭᱮᱱᱟ, ᱱᱤᱛᱚᱜ ᱨᱟᱥᱛᱟ ᱡᱟᱢ ᱜᱮᱭᱟ᱾ ᱱᱚᱰᱮ ᱵᱟᱝᱨᱤᱯᱚᱥᱤ ᱜᱷᱟᱹᱴᱤ ᱨᱮ ᱨᱚᱰ ᱵᱞᱟᱥᱴ ᱦᱩᱭᱩᱜ ᱠᱟᱱᱟ᱾ ᱟᱫᱚ ᱚᱱᱟ ᱤᱫᱤ ᱛᱮ ᱱᱟᱦᱟᱜ ᱨᱟᱥᱛᱟ ᱡᱟᱢ ᱜᱮ ᱤᱫᱤ ᱛᱮ ᱟᱵᱚ ᱱᱤᱛᱚᱜ ᱫᱮᱣᱯᱟᱴᱟ ᱟᱹᱛᱩ ᱨᱮᱵᱚᱱ ᱛᱤᱸᱜᱩ ᱟᱠᱟᱱᱟ, ᱡᱤᱨᱟᱹᱣ ᱧᱚᱜ ᱟᱠᱟᱱᱟ ᱵᱚᱱ᱾ ᱟᱨ ᱱᱚᱛᱮ ᱢᱟ ᱯᱩᱨᱟᱹ ᱜᱟᱹᱰᱤ ᱡᱟᱢ ᱟᱠᱟᱱᱟ᱾ ᱮᱱᱟᱝ 12ᱴᱟ ᱠᱷᱚᱱ ᱯᱟᱞᱮᱫ ᱠᱚ ᱵᱞᱟᱥᱴᱤᱝ ᱮᱜᱼᱟ, ᱚᱱᱟ ᱤᱫᱤ ᱛᱮ ᱱᱟᱦᱟᱜ ᱯᱩᱨᱟᱹ ᱨᱟᱥᱛᱟ ᱫᱚ ᱵᱞᱚᱠ ᱟᱠᱟᱱᱟ᱾ ᱟᱨ ᱛᱤ ᱨᱮᱵᱚᱱ ᱥᱮᱴᱮᱨᱚᱜ ᱠᱟᱱᱟ, ᱛᱤ ᱨᱮᱫᱚ ᱵᱟᱝ, ᱚᱱᱟ ᱵᱟᱭ ᱵᱟᱰᱟᱭᱚᱜ ᱠᱟᱱᱟ᱾ ᱱᱚᱛᱮ ᱯᱩᱨᱟᱹ ᱵᱷᱤᱲ ᱜᱮᱭᱟ᱾ ᱯᱩᱨᱟᱹ ᱡᱟᱢ ᱟᱨ ᱡᱟᱢ ᱜᱮ ᱱᱚᱣᱟ ᱯᱟᱥᱴᱟ ᱦᱚᱸ᱾ ᱟᱨ ᱱᱚᱣᱟ ᱯᱟᱥᱴᱟ ᱫᱚ ᱦᱩᱱᱟᱹᱝ ᱵᱟᱨᱤᱯᱚᱫᱟ ᱥᱮᱫ ᱠᱷᱚᱱ ᱨᱩᱣᱟᱹᱲ ᱨᱟᱥᱛᱟ ᱠᱟᱱᱟ, ᱟᱫᱚ ᱚᱱᱟ ᱦᱚᱸ ᱡᱟᱢ ᱜᱮᱭᱟ᱾ ᱟᱨ ᱱᱚᱣᱟ ᱯᱟᱥᱴᱟ ᱫᱚ ᱟᱵᱚ ᱱᱚᱛᱮ ᱠᱷᱚᱱ ᱠᱚ ᱪᱟᱞᱟᱜ ᱠᱟᱱᱟ᱾ ᱯᱩᱨᱟᱹ ᱡᱟᱢ, ᱱᱚᱣᱟ ᱠᱚᱨᱮ ᱯᱷᱟᱥᱟᱣ ᱦᱩᱭ ᱠᱟᱱᱟ᱾ ᱚᱱᱟ ᱡᱟᱦᱟᱸ ᱠᱚ ᱜᱮᱴ ᱠᱟᱜᱼᱟ ᱜᱷᱟᱹᱴᱤ ᱢᱟᱲᱟᱝ ᱨᱮ, ᱡᱟᱦᱟᱸ ᱟᱹᱛᱩ ᱫᱮᱣᱯᱟᱴᱟᱧ ᱞᱟᱹᱭ ᱠᱮᱜᱼᱟ, ᱚᱱᱟ ᱟᱹᱛᱩ ᱥᱩᱨ ᱨᱮ ᱜᱮᱴ ᱠᱚ ᱵᱮᱱᱟᱣ ᱠᱟᱜᱼᱟ, ᱛᱟᱠᱤ ᱱᱚᱛᱮᱱ ᱠᱚ ᱦᱚᱲ ᱦᱟᱱᱛᱮ ᱟᱞᱚ ᱠᱚ ᱪᱟᱞᱟᱣ ᱫᱟᱲᱮᱭᱟᱜ ᱠᱷᱟᱹᱛᱤᱨ ᱛᱮ ᱚᱱᱟ ᱨᱚᱰ ᱵᱞᱟᱥᱴ ᱪᱟᱹᱞᱩ ᱟᱠᱟᱱᱟ ᱛᱚ᱾ ᱟᱨ ᱱᱩᱠᱩ ᱠᱚᱫᱚ ᱱᱟᱦᱟᱜ ᱱᱤᱛᱚᱜ ᱫᱚ ᱴᱟᱭᱤᱢ ᱯᱟᱨᱮᱫ ᱦᱩᱭ ᱤᱫᱤᱜ ᱠᱟᱱᱟ, ᱮᱱᱟᱝ 12ᱴᱟ ᱠᱷᱚᱱ 5 ᱵᱟᱡᱮ ᱫᱷᱟᱹᱵᱤᱡ᱾ ᱟᱫᱚ ᱱᱤᱛᱚᱜ ᱫᱚᱠᱚ ᱟᱲᱟᱜ ᱤᱫᱤᱭᱮᱫ ᱠᱚᱣᱟ᱾ ᱦᱚᱲ ᱠᱚ ᱦᱚᱨᱚᱵᱚᱨᱚ ᱪᱟᱵᱟᱜ ᱠᱟᱱᱟ, ᱢᱟᱱᱮ ᱨᱮᱥᱤᱝ ᱡᱟᱦᱟᱸ ᱞᱮᱠᱟ ᱠᱚ ᱞᱟᱜᱟᱭᱟ, ᱚᱱᱠᱟ ᱜᱚᱫᱚᱜ ᱠᱟᱱᱟ ᱠᱚ᱾ ᱟᱨ ᱴᱟᱭᱤᱢ ᱦᱚᱸ ᱱᱟᱜ ᱦᱩᱭ ᱤᱫᱤᱜ ᱠᱟᱱᱟ, 5 ᱵᱟᱡᱮ ᱫᱷᱟᱹᱨᱤᱡ ᱠᱚ ᱵᱚᱱᱫᱮᱜᱼᱟ ᱪᱮ? ᱦᱮᱸ? 5 ᱵᱟᱡᱮ ᱫᱷᱟᱹᱨᱤᱡ᱾ ᱦᱳᱭ᱾ 5 ᱵᱟᱡᱮ ᱨᱮ ᱚᱰᱟᱨ ᱱᱟᱜ ᱟᱹᱣᱨᱤ ᱦᱤᱡᱩᱜᱼᱟ᱾ ᱚᱱᱠᱟ ᱫᱚ 5 ᱵᱟᱡᱮ ᱨᱮ ᱛᱟᱠᱚ ᱴᱟᱭᱤᱢ ᱢᱮᱱᱟᱜᱼᱟ᱾ ᱟᱨ ᱤᱱᱟᱹ ᱯᱚᱨᱮ ᱫᱚ ᱱᱟᱜ ᱠᱚ ᱟᱲᱟᱜ ᱠᱚᱣᱟ᱾ 5 ᱵᱟᱡᱮ ᱢᱟ ᱱᱟᱜ ᱦᱩᱭ ᱤᱫᱤᱜ ᱠᱟᱱᱟ ᱯᱟᱞᱮ ᱫᱚ ᱴᱟᱭᱤᱢ ᱠᱚ᱾ ᱚᱛᱮ ᱨᱮ! ᱪᱮᱫ ᱞᱮᱠᱟ ᱠᱚ ᱨᱮᱥᱤᱝ ᱮᱫᱟ ᱠᱚ᱾ ᱦᱟᱯᱮ᱾ ᱟᱨ ᱱᱚᱜᱼᱚ ᱱᱚᱣᱟ ᱠᱚᱨᱮ ᱯᱟᱞᱮᱫ ᱠᱚ ᱵᱞᱟᱥᱴᱤᱝ ᱞᱮᱫᱼᱟ, ᱚᱱᱟ ᱤᱫᱤ ᱛᱮ ᱪᱮ ᱟᱨᱦᱚᱸ ᱢᱮᱱᱟᱜ ᱜᱮᱭᱟ, ᱦᱟᱱᱛᱮ ᱫᱚ ᱱᱟᱦᱟᱜ ᱟᱹᱣᱨᱤ ᱵᱚᱱ ᱥᱮᱴᱮᱨᱚᱜᱼᱟ᱾ ᱚᱠᱟ ᱠᱚᱨᱮ ᱠᱚ ᱵᱞᱟᱥᱴᱤᱝ ᱠᱟᱜᱼᱟ, ᱚᱱᱟ ᱠᱚᱫᱚ ᱡᱟᱹᱥᱛᱤ ᱡᱟᱱᱠᱟᱨᱤ ᱫᱚ ᱵᱟᱹᱱᱩᱜ ᱟᱹᱱᱤᱡ᱾ ᱮᱱᱛᱮ ᱨᱮᱦᱚᱸ ᱱᱚᱜᱼᱚ ᱱᱚᱣᱟ ᱠᱚᱨᱮ ᱦᱚᱸᱠᱚ ᱛᱤᱥ ᱪᱚᱠᱚ ᱵᱞᱟᱥᱴᱤᱝ ᱞᱟᱜᱼᱟ᱾ ᱵᱞᱟᱥᱴᱤᱝ ᱞᱟᱜᱼᱟ ᱚᱱᱟ᱾ ᱵᱞᱟᱥᱴᱤᱝ ᱠᱟᱛᱮᱫ ᱥᱚᱸᱜᱮ ᱥᱚᱝ ᱛᱩᱨᱟᱹᱱᱛ᱾ ᱟᱨ ᱱᱚᱜᱼᱚ ᱱᱚᱣᱟ ᱫᱚ ᱦᱩᱭᱩᱜ ᱠᱟᱱᱟ ᱫᱩᱣᱟᱨᱥᱩᱱᱤ ᱜᱷᱟᱴᱤ, ᱫᱩᱣᱟᱨᱥᱩᱱᱤ᱾ ᱱᱚᱣᱟ ᱱᱚᱛᱮ ᱯᱟᱹᱥᱤᱨ ᱟᱠᱟᱱᱟ, ᱱᱚᱛᱮ ᱯᱟᱹᱥᱤᱨ ᱟᱠᱟᱱᱟ᱾ ᱱᱚᱜᱼᱚ ᱱᱚᱣᱟ ᱠᱚᱨᱮ ᱛᱮᱦᱮᱧᱟᱜ ᱵᱞᱟᱥᱴᱤᱝ ᱠᱟᱱᱟ ᱱᱚᱣᱟ ᱠᱚᱫᱚ᱾ ᱱᱚᱜᱼᱚ ᱱᱚᱣᱟ ᱤᱫᱤ ᱛᱮᱜᱮ ᱠᱚ ᱨᱩᱠᱟᱹᱣ ᱞᱟᱜᱼᱟ ᱨᱳᱰ ᱫᱚ᱾ ᱱᱚᱣᱟ ᱠᱚᱨᱮ ᱥᱴᱟᱨᱴᱤᱝ ᱨᱮ ᱵᱞᱟᱥᱴᱤᱝ ᱠᱟᱱᱟ᱾ ᱚᱱᱟ ᱞᱟᱹᱜᱤᱫ ᱚᱸᱰᱮ ᱯᱷᱩᱲᱤᱭᱟᱹ ᱠᱟᱱᱟ᱾ ᱦᱩᱭ ᱠᱟᱱᱟ ᱪᱮ? ᱱᱚᱜᱼᱚ ᱱᱚᱣᱟ ᱠᱚᱨᱮ ᱪᱟᱹᱞᱩ ᱠᱟᱱᱟ ᱵᱞᱟᱥᱴᱤᱝ᱾ ᱢᱟᱱᱮ ᱵᱟᱨᱤᱯᱚᱫᱟ ᱥᱮᱫ ᱠᱷᱚᱱ ᱨᱟᱠᱟᱵ ᱜᱚᱫᱚᱜ᱾ ᱱᱚᱰᱮ ᱱᱚᱛᱮ ᱨᱮ ᱵᱞᱟᱥᱴᱤᱝ ᱠᱮᱫ᱾ ᱦᱳᱭ, ᱱᱚᱰᱮ ᱠᱚ ᱵᱞᱟᱥᱴᱤᱝ ᱠᱮᱫ ᱛᱟᱦᱮᱸᱫ᱾ ᱯᱩᱨᱟᱹ ᱪᱟᱹᱞᱩ ᱠᱟᱱᱟ, ᱚᱱᱮ ᱯᱩᱨᱟᱹ ᱫᱷᱩᱸᱛ ᱜᱮ ᱧᱮᱞᱚᱜ ᱠᱟᱱᱟ ᱯᱩᱨᱟᱹ᱾ ᱛᱮᱦᱮᱧ ᱜᱮ ᱫᱟᱨᱮ ᱠᱚ ᱜᱩᱲᱫᱟᱹᱣ ᱠᱟᱱᱟ᱾ ᱛᱮᱦᱮᱧ ᱜᱮ ᱜᱩᱲᱫᱟᱹᱣ ᱠᱟᱱᱟ᱾ ᱛᱚᱵᱮ ᱵᱟᱝᱨᱤᱯᱚᱥᱤ ᱜᱷᱟᱹᱴᱤ ᱨᱮᱦᱚᱸ ᱵᱚᱱ ᱧᱮᱞ ᱠᱮᱫ ᱜᱮᱭᱟ ᱪᱮᱫ ᱞᱮᱠᱟ ᱠᱟᱹᱢᱤ ᱠᱚ ᱪᱟᱹᱞᱩ ᱠᱟᱱᱟ᱾ ᱚᱱᱟ ᱤᱫᱤ ᱛᱮᱜᱮ ᱱᱟᱦᱟᱜ ᱨᱟᱥᱛᱟ ᱫᱚᱠᱚ ᱨᱩᱠᱟᱹᱣ ᱞᱮᱫ ᱛᱟᱦᱮᱸ ᱫᱚ᱾ ᱱᱚᱣᱟ ᱯᱟᱥᱴᱟ, ᱦᱳᱭ, ᱵᱟᱨᱤᱯᱚᱫᱟ ᱥᱟᱭᱤᱰ ᱥᱮᱫ ᱠᱷᱚᱱ ᱦᱚᱸ ᱨᱩᱠᱟᱹᱣ ᱞᱮᱫᱼᱟ ᱠᱚ ᱟᱨ ᱦᱟᱱᱟ ᱟᱵᱚ ᱯᱟᱥᱴᱟ ᱥᱮᱫ ᱠᱷᱚᱱ ᱦᱚᱸ᱾ ᱱᱤᱛᱚᱜ ᱫᱚ ᱱᱟᱦᱟᱜ ᱟᱵᱚ ᱵᱟᱨᱤᱯᱚᱫᱟ ᱵᱚᱱ ᱥᱮᱴᱮᱨᱚᱜ ᱞᱟᱹᱜᱤᱫ ᱟᱨ ᱠᱤᱪᱷᱤ ᱡᱷᱟᱹᱞ ᱜᱮ ᱢᱮᱱᱟᱜᱼᱟ᱾ ᱚᱸᱰᱮ ᱥᱮᱴᱮᱨ ᱠᱟᱛᱮ ᱡᱚᱢ ᱵᱟᱲᱟ ᱠᱟᱛᱮ ᱟᱫᱚ ᱱᱟᱦᱟᱜ ᱪᱮᱫ ᱠᱚ ᱪᱤᱠᱟᱹᱭ ᱦᱩᱭᱩᱜᱼᱟ ᱧᱮᱞ ᱟᱵᱚᱱ᱾ ᱟᱨ ᱚᱱᱠᱟ ᱫᱚ ᱱᱟᱦᱟᱜ ᱢᱟᱠᱥᱟᱫ ᱫᱚ ᱛᱟᱵᱚᱱ ᱜᱟᱯᱟ ᱩᱛᱟᱹᱨ ᱵᱟᱲᱟᱭᱚᱜᱼᱟ ᱪᱮᱫ ᱠᱷᱟᱹᱛᱤᱨ ᱵᱚᱱ ᱦᱤᱡᱩᱜ ᱠᱟᱱᱟ ᱟᱨ ᱩᱱᱟᱹᱜ ᱥᱟᱸᱜᱮ ᱪᱮᱫ ᱠᱷᱟᱹᱛᱤᱨ ᱵᱚᱱ ᱦᱤᱡᱩᱜ ᱠᱟᱱᱟ, ᱚᱱᱟ ᱫᱚ ᱱᱟᱦᱟᱜ ᱜᱟᱯᱟ ᱩᱛᱟᱹᱨ ᱵᱚᱱ ᱴᱷᱤᱠᱟᱹ ᱫᱟᱲᱮᱭᱟᱜᱼᱟ᱾ ᱛᱮᱦᱮᱧ ᱫᱚ ᱱᱟᱦᱟᱜ ᱯᱮᱲᱟ ᱚᱲᱟᱜ ᱨᱮᱵᱚᱱ ᱵᱟᱥᱟᱜᱼᱟ᱾ ᱟᱨ ᱚᱠᱟ ᱯᱮᱲᱟ ᱚᱲᱟᱜ ᱠᱚᱨᱮ, ᱚᱠᱟ ᱟᱹᱛᱩ ᱨᱮ, ᱚᱱᱟ ᱠᱚ ᱱᱟᱦᱟᱜ ᱤᱧ ᱞᱟᱹᱭ ᱟᱵᱚᱱᱟ᱾ ᱛᱚᱵᱮ ᱛᱮᱦᱮᱧᱟᱜ ᱵᱞᱚᱜ ᱫᱚ ᱱᱟᱦᱟᱜ ᱱᱚᱰᱮ ᱜᱮᱵᱚᱱ ᱠᱮᱪᱮᱫ ᱠᱟᱜ ᱠᱟᱱᱟ᱾ ᱟᱨ ᱜᱟᱯᱟ ᱦᱟᱸᱜ ᱵᱞᱚᱜ ᱨᱮᱜᱮ ᱱᱟᱦᱟᱜ ᱚᱠᱟ ᱨᱮᱵᱚᱱ ᱪᱟᱞᱟᱜ ᱠᱟᱱᱟ, ᱪᱮᱫ ᱠᱷᱟᱹᱛᱤᱨ ᱵᱚᱱ ᱪᱟᱞᱟᱜ ᱠᱟᱱᱟ ᱟᱨ ᱚᱠᱚᱭ ᱛᱟᱠᱚ ᱚᱲᱟᱜ ᱠᱚᱵᱚᱱ ᱪᱟᱞᱟᱣ ᱠᱟᱱᱟ, ᱚᱱᱟ ᱠᱚ ᱱᱟᱦᱟᱜ ᱤᱧ ᱞᱟᱹᱭ ᱟᱵᱚᱱᱟ᱾ ᱟᱨ ᱢᱟ ᱛᱚᱵᱮ ᱥᱟᱱᱟᱢ ᱠᱚᱜᱮ ᱟᱹᱞᱤᱧ ᱯᱟᱥᱴᱟ ᱥᱮᱫ ᱠᱷᱚᱱ ᱥᱟᱹᱜᱩᱱ ᱡᱚᱦᱟᱨ, ᱵᱟᱭ ᱵᱟᱭ᱾